ᱥᱟᱱᱟᱢ ᱠᱚ ᱫᱚᱨᱥᱚᱠ ᱠᱚ ᱧᱮᱞ ᱦᱚᱪᱚ ᱯᱮ ᱛᱮᱦᱮᱧ ᱟᱹᱰᱤ ᱜᱟᱹᱦᱤᱨ ᱠᱷᱚᱵᱚᱨ᱾ ᱜᱟᱹᱦᱤᱨ ᱠᱷᱚᱵᱚᱨ ᱫᱚ ᱱᱚᱣᱟ ᱠᱟᱱ ᱜᱮᱭᱟ, ᱛᱮᱦᱮᱧ 21 ᱫᱤᱱ ᱨᱮᱱᱟᱜ ᱚᱠᱟᱴᱟᱜ ᱞᱚᱠᱰᱟᱣᱩᱱ ᱵᱟᱵᱚᱫ ᱨᱮ ᱥᱟᱱᱟᱢ ᱦᱚᱲ ᱚᱲᱟᱜ ᱨᱮ ᱛᱟᱦᱮᱸ ᱠᱟᱛᱮ ᱢᱟᱱᱟᱣ ᱛᱩᱞᱩᱡ ᱢᱮᱱᱠᱷᱟᱱ ᱠᱚ ᱞᱟᱸᱜᱟ ᱪᱟᱵᱟᱣ ᱠᱟᱱᱟ᱾ ᱮᱱᱛᱮ ᱥᱟᱣᱫᱟ ᱵᱟᱝ ᱛᱟᱦᱮᱱ ᱠᱷᱟᱱ ᱩᱱᱠᱩ ᱪᱮᱫ ᱞᱮᱠᱟ ᱛᱮᱠᱚ ᱡᱚᱢ ᱧᱩ ᱠᱮᱭᱟ? ᱮᱱᱛᱮ ᱫᱟᱠᱟ ᱠᱚ ᱡᱚᱢᱟ, ᱢᱮᱱᱠᱷᱟᱱ ᱩᱛᱩ ᱞᱟᱹᱜᱤᱫ ᱛᱮ ᱢᱮᱱᱠᱷᱟᱱ ᱥᱩᱱᱩᱢ, ᱵᱩᱞᱩᱝ, ᱢᱟᱹᱨᱤᱪ, ᱥᱩᱱᱩᱢ, ᱥᱟᱥᱟᱝ ᱮᱢᱟᱱ ᱠᱚᱫᱚ ᱡᱟᱹᱨᱩᱲ ᱜᱮ ᱥᱟᱣᱫᱟ, ᱢᱮᱱᱠᱷᱟᱱ ᱚᱠᱟ ᱨᱮᱠᱚ ᱧᱟᱢᱟ, ᱪᱮᱫ ᱯᱚᱭᱥᱟ ᱛᱮᱠᱚ ᱠᱤᱨᱤᱧᱟ? ᱢᱮᱱᱠᱷᱟᱱ ᱚᱠᱟᱴᱟᱜ ᱫᱚ ᱚᱠᱚᱭ ᱫᱚ 500 ᱠᱟᱛᱮ ᱠᱚ ᱧᱟᱢᱮᱫ ᱠᱟᱱ, ᱢᱮᱱᱠᱷᱟᱱ ᱵᱮᱝᱠ ᱨᱮ ᱪᱟᱞᱟᱣ ᱠᱟᱛᱮ ᱨᱮᱦᱚᱸ ᱩᱱᱠᱩ ᱟᱹᱰᱤ ᱦᱟᱨᱚᱱ ᱠᱚᱥᱴᱚ ᱛᱮ ᱥᱮᱛᱟᱜ ᱨᱮ ᱪᱟᱞᱟᱣ ᱠᱟᱛᱮ ᱟᱹᱭᱩᱵ ᱵᱮᱞᱟ ᱩᱛᱟᱹᱨ ᱞᱟᱭᱤᱱ ᱠᱟᱛᱮ ᱚᱠᱚᱭ ᱫᱚᱠᱚ ᱧᱟᱢ ᱮᱫᱟ, ᱚᱠᱚᱭ ᱫᱚ ᱫᱚᱥᱟᱨ ᱦᱤᱞᱳᱜ ᱪᱟᱞᱟᱜ ᱠᱟᱱᱟ ᱠᱚ, ᱚᱱᱠᱟ ᱟᱯ ᱰᱟᱣᱩᱱ ᱛᱮᱠᱚ ᱞᱟᱸᱜᱟᱜ ᱠᱟᱱᱟ ᱠᱚ᱾ ᱢᱮᱱᱠᱷᱟᱱ ᱛᱮᱦᱮᱧ ᱟᱨ ᱢᱤᱫ ᱵᱟᱨ ᱠᱚ ᱚᱠᱚᱭ ᱵᱟᱠᱚ ᱧᱟᱢᱮᱫ ᱠᱟᱱ, ᱢᱮᱱᱠᱷᱟᱱ ᱚᱱᱠᱟᱱ ᱠᱚᱫᱚ ᱟᱨᱦᱚᱸ ᱪᱮᱫ ᱠᱚ ᱪᱤᱠᱟᱹᱭᱟ? ᱚᱱᱟ ᱤᱭᱟᱹᱛᱮ ᱛᱮᱦᱮᱧ ᱥᱟᱱᱟᱢ ᱦᱚᱲᱜᱮ ᱥᱟᱣᱫᱟ ᱵᱟᱣᱫᱟ ᱨᱮᱭᱟᱜ ᱟᱹᱰᱤ ᱡᱟᱹᱨᱩᱲ ᱢᱮᱱᱟᱜ ᱛᱟᱠᱚᱣᱟ᱾ ᱢᱮᱱᱠᱷᱟᱱ ᱛᱮᱦᱮᱧ ᱴᱟᱠᱟ ᱯᱚᱭᱥᱟ ᱵᱟᱝ ᱛᱮ ᱥᱮ ᱚᱲᱟᱜ ᱨᱮ ᱡᱚᱢ ᱧᱩ ᱚᱱᱠᱟᱱ ᱚᱥᱩᱵᱤᱫᱷᱟ ᱠᱷᱟᱹᱛᱤᱨ ᱛᱮ ᱢᱤᱫ ᱠᱚᱫᱚ ᱱᱟᱞᱦᱟ ᱛᱩᱢᱟᱹᱞ ᱢᱟ ᱮᱴᱟᱜ ᱨᱮ ᱵᱟᱠᱚ ᱪᱟᱞᱟᱣ ᱫᱟᱲᱮᱭᱟᱜᱼᱟ, ᱵᱟᱠᱚ ᱧᱟᱢᱟ᱾ ᱢᱮᱱᱠᱷᱟᱱ ᱪᱮᱫ ᱠᱚ ᱪᱤᱠᱟᱹᱭᱟ? ᱚᱱᱟ ᱠᱟᱨᱚᱱ ᱛᱮ ᱛᱮᱦᱮᱧ ᱫᱚ ᱱᱩᱠᱩ ᱡᱚᱞᱟ ᱠᱚᱜ ᱞᱮᱠᱟ, ᱢᱮᱛᱟᱜ ᱢᱮ ᱰᱷᱟᱹᱵᱩᱝ ᱠᱚᱜ ᱞᱮᱠᱟ ᱰᱷᱟᱹᱵᱩᱝ ᱜᱮᱠᱚ ᱥᱮᱸᱫᱽᱨᱟ ᱵᱟᱲᱟ ᱠᱟᱱᱟ᱾ ᱡᱟᱞᱟ ᱜᱮᱠᱚ ᱥᱮ ᱱᱟᱞᱟ ᱥᱮ ᱚᱱᱠᱟᱱᱟᱜ ᱥᱚᱰᱚᱜ ᱥᱮ ᱡᱟᱹᱯᱟᱹᱭ ᱠᱚᱠᱚ ᱥᱮᱸᱫᱽᱨᱟ ᱵᱟᱲᱟ ᱠᱟᱱᱟ ᱡᱮ ᱚᱠᱟᱨᱮ ᱦᱟᱹᱠᱩ ᱠᱚ ᱜᱚᱡ ᱠᱚᱣᱟ ᱟᱨ ᱚᱠᱟᱨᱮ ᱩᱱᱠᱩ ᱜᱚᱡ ᱠᱟᱛᱮ ᱩᱱᱠᱩ ᱪᱮᱫ ᱞᱮᱠᱟ ᱛᱮᱠᱚ ᱟᱹᱠᱷᱨᱤᱧ ᱠᱚᱣᱟ ᱥᱮ ᱚᱱᱟ ᱯᱚᱭᱥᱟ ᱛᱮ ᱪᱮᱫ ᱞᱮᱠᱟ ᱛᱮᱠᱚ ᱥᱟᱣᱫᱟ ᱠᱟᱛᱮ ᱠᱚ ᱪᱟᱞᱟᱣ ᱜᱟᱱᱚᱜᱼᱟ᱾ ᱮᱱᱛᱮᱫ ᱛᱮᱦᱮᱧ ᱥᱟᱱᱟᱢ ᱦᱚᱲ ᱜᱮ ᱥᱟᱣᱫᱟ ᱡᱟᱹᱨᱩᱲ ᱠᱚᱣᱟ᱾ ᱮᱱᱛᱮᱫ ᱥᱩᱱᱩᱢ ᱵᱩᱞᱩᱝ ᱥᱮ ᱥᱩᱱᱩᱢ ᱥᱟᱵᱚᱱ ᱥᱮ ᱮᱢᱟᱱ ᱛᱮᱭᱟᱜ ᱪᱟᱵᱟ ᱞᱮᱱᱠᱷᱟᱱ, ᱢᱮᱱᱠᱷᱟᱱ ᱡᱟᱦᱟᱸᱭ ᱫᱚᱠᱟᱱᱫᱟᱨ ᱴᱷᱮᱱ ᱪᱟᱞᱟᱜ, ᱢᱮᱱᱠᱷᱟᱱ ᱵᱮᱜᱚᱨ ᱯᱚᱭᱥᱟ ᱫᱚ ᱵᱟᱭ ᱮᱢᱚᱜᱼᱟ᱾ ᱫᱚᱠᱟᱱ ᱢᱤᱫ ᱜᱷᱟᱹᱲᱤ ᱠᱷᱩᱞᱟᱹᱜ ᱠᱟᱱᱟ, ᱢᱮᱱᱠᱷᱟᱱ ᱠᱷᱩᱞᱟᱹᱜ ᱚᱠᱛᱮ ᱨᱮ ᱱᱩᱠᱩ ᱪᱟᱞᱟᱣ ᱠᱟᱛᱮ ᱮᱠᱮᱱᱟᱜ ᱛᱮ ᱪᱟᱞᱟᱣ ᱠᱟᱛᱮ ᱵᱟᱭ ᱮᱢᱚᱜᱼᱟ᱾ ᱚᱱᱟ ᱠᱟᱨᱚᱱ ᱛᱮ ᱛᱮᱦᱮᱧ ᱱᱩᱠᱩ ᱫᱚ ᱴᱟᱠᱟ ᱯᱚᱭᱥᱟ ᱠᱟᱢᱟᱣ ᱞᱟᱹᱜᱤᱫ ᱛᱮ ᱪᱮᱫ ᱠᱚ ᱪᱤᱠᱟᱹᱭᱟ? ᱮᱴᱟᱜ ᱨᱮ ᱦᱟᱡᱽᱨᱟ ᱠᱟᱹᱢᱤ ᱨᱮ ᱠᱟᱢᱞᱟ ᱠᱚᱢᱟ ᱵᱟᱝ ᱧᱟᱢᱚᱜᱼᱟ᱾ ᱚᱱᱟ ᱠᱟᱨᱚᱱ ᱛᱮ ᱱᱩᱠᱩ ᱫᱚ ᱜᱟᱰᱟ ᱛᱮ ᱱᱟᱞᱟ ᱛᱮ ᱢᱮᱱᱠᱷᱟᱱ ᱦᱟᱹᱠᱩ ᱜᱚᱡ ᱠᱚ ᱪᱟᱞᱟᱜ ᱠᱟᱱᱟ᱾ ᱮᱱᱛᱮᱫ ᱱᱟᱞᱟ ᱱᱟᱞᱟ ᱠᱚ ᱫᱟᱬᱟᱱ ᱠᱟᱱᱟ ᱠᱚ, ᱧᱮᱞ ᱵᱟᱲᱟᱭ ᱫᱟᱠᱚ ᱚᱠᱟ ᱠᱚᱨᱮ ᱠᱚ ᱧᱟᱢᱚᱜᱼᱟ, ᱚᱠᱟ ᱠᱚ ᱱᱟᱞᱟ ᱨᱮ ᱦᱟᱹᱠᱩ ᱢᱮᱱᱟᱜ ᱠᱚᱣᱟ, ᱚᱠᱟ ᱰᱷᱟᱹᱵᱩᱝ ᱨᱮ, ᱢᱮᱱᱠᱷᱟᱱ ᱜᱚᱴᱟ ᱠᱚ ᱱᱚᱣᱟ ᱠᱚ ᱟᱲᱮ ᱠᱟᱛᱮ ᱠᱚ ᱜᱚᱡ ᱵᱟᱲᱟᱣ ᱠᱟᱜ ᱠᱚ, ᱢᱮᱱᱠᱷᱟᱱ ᱜᱚᱴᱟ ᱴᱟᱺᱰᱤ ᱱᱚᱝᱠᱟ ᱜᱚᱡ ᱥᱟᱵᱟᱜ ᱟᱠᱟᱫ ᱠᱚ, ᱢᱮᱱᱠᱷᱟᱱ ᱚᱠᱟ ᱨᱮᱠᱚ ᱧᱟᱢᱚᱜᱼᱟ? ᱮᱱᱦᱚᱸ ᱱᱩᱠᱩ ᱥᱮᱸᱫᱽᱨᱟ ᱠᱩᱨᱩᱢᱩᱴᱩ ᱠᱚ ᱪᱷᱩᱴᱟᱹᱣ ᱠᱟᱱᱟ ᱡᱮ ᱚᱠᱟ ᱠᱚᱨᱮ ᱠᱚ ᱧᱟᱢᱚᱜᱼᱟ᱾ ᱚᱱᱟ ᱠᱟᱨᱚᱱ ᱛᱮ ᱥᱮᱸᱫᱽᱨᱟ ᱥᱮᱸᱫᱽᱨᱟ ᱛᱮᱠᱚ ᱪᱟᱞᱟᱜ ᱠᱟᱱᱟ ᱟᱨ ᱚᱱᱠᱟᱛᱮ ᱦᱟᱹᱠᱩ ᱜᱚᱡ ᱠᱟᱛᱮ ᱩᱱᱠᱩ ᱢᱤᱫ ᱵᱟᱨ ᱚᱠᱚᱭ ᱠᱚᱪᱚᱝ ᱢᱤᱫ ᱵᱟᱨ ᱦᱟᱹᱠᱩ ᱡᱚᱢ ᱥᱟᱫ ᱢᱮᱱᱟᱜ ᱠᱚᱣᱟ, ᱩᱱᱠᱩ ᱠᱚ ᱠᱤᱨᱤᱧ ᱠᱚᱣᱟ ᱠᱚ, ᱮᱱᱛᱮ ᱩᱯᱟᱹᱭ ᱵᱟᱝ ᱛᱮᱦᱚᱸ, ᱢᱮᱱᱠᱷᱟᱱ ᱡᱚᱡᱚᱢ ᱥᱟᱱᱟ ᱠᱟᱱᱟ᱾ ᱡᱤᱞ ᱵᱚᱱᱫᱚ ᱜᱮᱭᱟ ᱥᱮ ᱦᱟᱹᱠᱩ ᱠᱚᱦᱚᱸ ᱚᱱᱠᱟ ᱵᱟᱠᱚ ᱧᱟᱢᱚᱜ ᱠᱟᱱᱟ, ᱢᱮᱱᱠᱷᱟᱱ ᱱᱩᱠᱩ ᱢᱤᱫ ᱵᱟᱨ ᱱᱩᱠᱩ ᱜᱚᱡ ᱠᱟᱛᱮ ᱴᱚᱞᱟ ᱠᱚᱨᱮ ᱚᱠᱟ ᱠᱚᱨᱮ ᱪᱚᱠᱚ ᱟᱹᱠᱷᱨᱤᱧ ᱠᱚᱣᱟ ᱠᱚ, ᱢᱮᱱᱠᱷᱟᱱ ᱤᱱᱟᱹ ᱠᱚ ᱯᱚᱭᱥᱟ ᱛᱮ ᱱᱩᱠᱩ ᱥᱩᱱᱩᱢ, ᱥᱟᱵᱚᱱ, ᱥᱟᱥᱟᱝ, ᱢᱚᱥᱞᱟ, ᱢᱟᱹᱨᱤᱪ ᱥᱮ ᱯᱮᱸᱭᱟᱡᱽ ᱮᱢᱟᱱ ᱛᱮᱭᱟᱜ ᱥᱟᱣᱫᱟ ᱠᱟᱛᱮ ᱱᱩᱠᱩ ᱠᱚ ᱪᱟᱞᱟᱣ ᱵᱚᱱᱚᱜ ᱠᱟᱱᱟ ᱠᱚ᱾ ᱟᱥᱟᱢ ᱠᱚ ᱫᱚᱨᱥᱚᱠ ᱠᱚ ᱧᱮᱞ ᱦᱚᱪᱚ ᱱᱚᱜᱼᱚ ᱱᱚᱝᱠᱟ ᱦᱟᱹᱠᱩ ᱜᱚᱡ ᱠᱟᱛᱮ, ᱢᱮᱛᱟᱜ ᱢᱮ, ᱰᱚᱵᱷᱟᱜ ᱟᱨᱮᱡ ᱠᱟᱛᱮ ᱥᱮ ᱟᱲᱮ ᱠᱟᱛᱮ ᱱᱚᱜᱼᱚᱭ ᱦᱟᱹᱠᱩ ᱜᱚᱡ ᱠᱟᱛᱮ ᱱᱩᱠᱩ ᱢᱤᱫ ᱵᱟᱨ ᱡᱤᱵᱚᱱ ᱡᱟᱯᱚᱱ ᱥᱮ ᱟᱹᱥᱩᱞᱚᱜ ᱥᱮ ᱱᱚᱝᱠᱟ ᱪᱟᱞᱟᱣ ᱵᱟᱱᱟᱜ ᱨᱮᱭᱟᱜ ᱥᱟᱣᱫᱟ ᱯᱚᱱᱛᱷᱟ ᱠᱚ ᱞᱟᱜᱟᱣ ᱠᱟᱜᱼᱟ᱾ ᱟᱥᱟᱢ ᱠᱚ ᱫᱚᱨᱥᱚᱠ ᱠᱚ ᱧᱮᱞ ᱦᱚᱪᱚ᱾